ᱚᱱᱮ ᱛᱚ ᱟᱨᱟᱢ ᱥᱮ᱾ ᱮᱢᱵᱩᱞᱮᱱᱥ ᱥᱮᱴᱮᱨ ᱮᱱᱟ᱾ ᱵᱟᱨᱛᱷᱰᱮ ᱵᱟᱠᱷᱨᱟ ᱠᱮᱠ ᱥᱮᱴᱮᱨ ᱮᱱᱟ ᱱᱚᱜᱼᱚᱭ᱾ ᱱᱚᱣᱟ ᱜᱮ ᱟᱹᱰᱤ ᱫᱤᱱ ᱡᱚᱢ ᱦᱩᱭᱩᱜᱼᱟ᱾ ᱢᱤᱫᱴᱟᱝ ᱜᱮ ᱛᱚ ᱯᱩᱱ ᱴᱷᱮᱡ ᱮᱢ ᱠᱮᱪᱟ ᱜᱟᱱᱚᱜᱼᱟ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱟᱨ ᱱᱚᱜᱼᱚᱭ ᱱᱤᱛ ᱩᱛᱟᱹᱨ ᱜᱮ ᱵᱮᱨᱮᱫ ᱦᱩᱭ ᱠᱟᱱᱟ᱾ ᱛᱚ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 6ᱴᱟ, ᱱᱚᱜᱼᱚᱭ 6ᱴᱟ 15 ᱜᱟᱱ ᱜᱮ ᱦᱩᱭᱩᱜ ᱠᱟᱱᱟ ᱦᱟᱸᱜ᱾ ᱟᱨ ᱥᱮᱛᱟᱜ ᱥᱮᱛᱟᱜ ᱢᱟ ᱯᱩᱨᱟᱹ ᱨᱟᱵᱟᱝ ᱠᱟᱱᱟ, ᱨᱟᱵᱟᱝ ᱮ ᱥᱴᱟᱨᱴ ᱜᱚᱫ ᱟᱠᱟᱫᱼᱟ᱾ ᱟᱫᱚ ᱚᱱᱟ ᱠᱷᱟᱹᱛᱤᱨ ᱞᱚᱜᱚᱱ ᱜᱮ ᱵᱟᱭ ᱵᱮᱨᱮᱫ ᱥᱟᱱᱟ ᱠᱟᱱᱟ, ᱠᱟᱹᱴᱤᱡ ᱞᱮᱴ ᱧᱚᱜ ᱠᱟᱛᱮ ᱜᱮ ᱵᱮᱨᱮᱫ ᱦᱩᱭ ᱠᱟᱱᱟ᱾ ᱟᱨ ᱱᱚᱛᱮ ᱨᱮ ᱵᱟᱹᱦᱩ ᱢᱮᱱᱟᱭᱟ, ᱵᱟᱹᱦᱩ ᱦᱚᱸ ᱮᱱᱟᱝ ᱨᱮᱜᱮ ᱵᱮᱨᱮᱫ ᱟᱠᱟᱱᱟ᱾ ᱱᱚᱛᱮ ᱨᱮ ᱵᱮᱞᱩᱱ ᱠᱚ ᱯᱷᱩᱞᱟᱹᱭᱮᱫᱼᱟ᱾ ᱵᱤᱴᱤᱭᱟᱜ ᱵᱟᱨᱛᱷᱰᱮ ᱠᱟᱱᱟ ᱥᱮ ᱛᱮᱦᱮᱧ, ᱚᱱᱟᱛᱮ ᱵᱮᱞᱩᱱ ᱡᱟᱹᱯᱤᱫ ᱟᱠᱟᱫ᱾ ᱟᱫᱚ ᱛᱮᱦᱮᱧ ᱦᱟᱸᱜ ᱵᱤᱴᱤᱭᱟᱜ ᱵᱟᱨᱛᱷᱰᱮ ᱠᱟᱱᱟ, ᱟᱫᱚ ᱵᱤᱴᱤ ᱫᱚ ᱟᱹᱣᱨᱤ ᱵᱮᱨᱮᱫ ᱜᱮ ᱦᱟᱸᱜ, ᱱᱚᱛᱮ ᱨᱮ ᱡᱟᱹᱯᱤᱫ ᱟᱠᱟᱫ ᱜᱮᱭᱟ᱾ ᱟᱫᱚ ᱚᱱᱟ ᱵᱟᱠᱷᱨᱟ ᱜᱮ ᱵᱮᱞᱩᱱ ᱦᱚᱸ ᱯᱷᱩᱞᱟᱹᱭᱮᱫᱼᱟ᱾ ᱰᱷᱟᱭ ᱠᱟᱛᱮ ᱵᱮᱨᱮᱫ ᱟᱠᱟᱱᱟ᱾ ᱱᱚᱛᱮ ᱨᱮ ᱡᱟᱹᱯᱤᱫ ᱟᱠᱟᱫ ᱜᱮᱭᱟ ᱱᱩᱭ᱾ ᱩᱱᱤ ᱫᱚ ᱵᱮᱴᱟᱭ ᱦᱤᱡᱩᱜᱼᱟ, ᱛᱚᱵᱮᱱᱟᱭ ᱵᱮᱨᱮᱫᱼᱟ, ᱦᱚᱦᱚ ᱛᱮ ᱵᱟᱭ ᱵᱮᱨᱮᱫᱼᱟ᱾ ᱟᱫᱚ ᱪᱤᱠᱟᱹᱭ ᱞᱟᱹᱜᱤᱫ ᱟᱢ? ᱵᱮᱞᱩᱱ ᱮᱢ ᱰᱷᱟᱭ? ᱮ ᱵᱮᱴᱟ, ᱮᱭ᱾ ᱚᱱᱠᱟ ᱢᱮ, ᱦᱟᱭ ᱢᱮ, ᱦᱟᱭ ᱢᱮ, ᱦᱟᱭ᱾ ᱦᱟᱭ ᱢᱮ᱾ ᱪᱚ, ᱫᱤᱫᱤ ᱦᱚᱸ ᱵᱮᱨᱮᱫ ᱢᱮ, ᱫᱤᱫᱤ᱾ ᱫᱤᱫᱤ ᱵᱮᱞᱩᱱ ᱰᱷᱟᱭ ᱢᱮ, ᱦᱮᱸ᱾ ᱦᱩ, ᱦᱩ ᱟᱭ ᱢᱮ, ᱦᱮᱸ᱾ ᱦᱩ, ᱦᱩ ᱟᱭ ᱢᱮ᱾ ᱢᱮᱛᱟᱭ ᱢᱮ, "ᱦᱮᱯᱤ ᱵᱟᱨᱛᱷᱰᱮ ᱫᱤᱫᱤ᱾" ᱦᱮᱯᱤ ᱵᱟᱨᱛᱷᱰᱮ ᱫᱤᱫᱤᱭᱟᱜ, ᱦᱳᱭ, ᱛᱮᱦᱮᱧ ᱟᱫᱚ ᱦᱚᱦᱚ ᱵᱮᱨᱮᱫ ᱢᱮ, ᱦᱳᱭ᱾ ᱦᱳᱭ᱾ Happy birthday to you. Happy birthday. Happy birthday to you. ᱵᱮᱴᱟ᱾ Happy birthday to you. ᱫᱤᱫᱤ, ᱦᱮᱯᱤ ᱵᱟᱨᱛᱷᱰᱮ᱾ ᱫᱤᱫᱤ, ᱦᱮᱯᱤ ᱵᱟᱨᱛᱷᱰᱮ᱾ ᱦᱮᱯᱤ ᱵᱟᱨᱛᱷᱰᱮ ᱢᱮᱛᱟᱭ ᱢᱮ᱾ To you. ᱫᱤᱫᱤ᱾ ᱮ, ᱵᱮᱴᱟ ᱨᱟᱹᱥᱠᱟᱹ ᱜᱚᱫ᱾ ᱮ, ᱦᱮᱯᱤ ᱵᱟᱨᱛᱷᱰᱮ᱾ ᱞᱟᱜᱟᱭ ᱢᱮ, ᱞᱟᱜᱟᱭ ᱢᱮ᱾ ᱦᱮᱸ᱾ Hello. Happy birthday to you. ᱵᱤᱞᱤ ᱵᱤᱞᱤᱭᱟᱜ ᱤᱭᱟᱹᱭ ᱢᱮ᱾ ᱛᱤᱭᱳᱜ, ᱵᱤᱞᱤ ᱵᱤᱞᱤᱭᱟᱜ ᱛᱤᱭᱳᱜ ᱢᱮ᱾ ᱱᱤᱵᱩ ᱛᱤᱭᱳᱜ ᱦᱩᱭᱩᱜ ᱞᱟᱹᱜᱤᱫ ᱱᱤᱛᱚᱜ᱾ ᱪᱟᱵᱟ ᱜᱚᱫ ᱟᱠᱟᱱᱟ ᱱᱤᱛᱚᱜ, ᱟᱹᱰᱤ ᱫᱟᱹᱨᱭᱟᱹ ᱞᱮᱱᱟ, ᱟᱫᱚ ᱱᱤᱛᱚᱜ ᱫᱚ ᱯᱩᱨᱟᱹ ᱪᱟᱵᱟ ᱜᱚᱫ ᱟᱠᱟᱱᱟ᱾ ᱟᱫᱚ ᱱᱤᱛᱚᱜ ᱫᱚ ᱟᱨ ᱵᱟᱵᱟ ᱱᱤᱛᱚᱜ ᱢᱟᱢᱚ ᱚᱲᱟᱜ ᱪᱟᱞᱟᱜ ᱞᱟᱹᱜᱤᱫ, ᱢᱟᱢᱚ ᱚᱲᱟᱜ ᱤᱫᱤ ᱛᱚᱨᱟᱭ ᱞᱟᱹᱜᱤᱫ, ᱟᱫᱚ ᱯᱩᱨᱟᱹ ᱨᱩᱠᱩ ᱦᱩᱭᱩᱜᱼᱟ᱾ ᱠᱚᱢ ᱫᱷᱟᱨᱟ ᱜᱮ ᱥᱟᱨᱮᱡ ᱟᱠᱟᱱᱟ᱾ ᱢᱟᱲᱟᱝ ᱫᱚ ᱟᱹᱰᱤ ᱫᱟᱹᱨᱭᱟᱹ ᱛᱟᱦᱮᱸ ᱞᱮᱱᱟ᱾ ᱟᱨ ᱱᱤᱛᱚᱜ ᱠᱟᱹᱡ ᱫᱷᱟᱨᱟ ᱥᱟᱨᱮᱡ ᱟᱠᱟᱱᱟ, ᱚᱱᱟ ᱠᱚᱨᱮ ᱠᱚ ᱦᱩᱭᱩᱜᱼᱟ᱾ ᱫᱩᱨᱜᱟᱹ ᱯᱩᱡᱟᱹ, ᱫᱩᱨᱜᱟᱹ ᱯᱩᱡᱟᱹ ᱟᱹᱰᱤ ᱥᱚᱠᱛᱚ ᱮᱠᱫᱚᱢ ᱯᱩᱨᱟᱹ ᱫᱟᱹᱨᱭᱟᱹ ᱞᱮᱱᱟ ᱮᱠᱫᱚᱢ᱾ ᱱᱚᱜᱼᱚᱭ ᱡᱷᱚᱞᱟ ᱡᱷᱚᱞᱟ ᱮᱠᱫᱚᱢ ᱞᱮ ᱤᱭᱟᱹ ᱠᱮᱜᱼᱟ, ᱨᱩᱠᱩ ᱠᱮᱜᱼᱟ ᱞᱮ᱾ ᱨᱩᱠᱩ ᱫᱚ ᱢᱟ ᱟᱡ ᱛᱮᱜᱮ ᱧᱩᱨ ᱮᱱᱟ᱾ ᱧᱩᱨ ᱜᱤᱰᱤ, ᱨᱩᱠᱩ ᱜᱮ ᱵᱟᱝ ᱨᱩᱠᱩ ᱟᱠᱟᱱᱟ᱾ ᱯᱮᱲᱟ ᱠᱚᱠᱚ ᱤᱫᱤ ᱠᱮᱜᱼᱟ ᱠᱚ᱾ ᱟᱨ ᱦᱮᱞᱳ᱾ ᱵᱮᱨᱮᱞᱟᱜ ᱠᱚ ᱧᱩᱨᱩᱜ ᱠᱟᱱᱟ ᱦᱟᱱᱮ᱾ ᱤᱱᱟᱹᱜ ᱜᱮ ᱧᱩᱨᱩᱜᱼᱟ ᱟᱫᱚ᱾ ᱱᱚᱛᱮ ᱦᱟᱞᱟᱝ᱾ ᱛᱚ ᱪᱟᱵᱟ ᱜᱚᱫ ᱮᱱᱟ ᱥᱮ? ᱚᱱᱟ ᱛᱮ ᱫᱚ ᱯᱩᱨᱟᱹ ᱢᱮᱱᱟᱜ ᱜᱮᱭᱟ, ᱱᱚᱜᱼᱚᱭ ᱫᱟᱹᱨᱭᱟᱹ ᱫᱟᱹᱨᱭᱟᱹ ᱜᱮ᱾ ᱱᱚᱜᱼᱚ ᱚᱱᱛᱮ ᱫᱚ ᱥᱮᱬᱟ ᱥᱮᱬᱟ ᱢᱮᱱᱟᱜᱼᱟ᱾ ᱵᱟᱵᱟ ᱱᱤᱛᱚᱜ ᱢᱟᱢᱟ ᱚᱲᱟᱜ ᱪᱟᱞᱟᱜ ᱞᱟᱹᱜᱤᱫ ᱱᱟ, ᱚᱸᱰᱮ ᱥᱤᱞᱯᱤᱧ ᱠᱚ ᱞᱟᱜᱟᱣ ᱞᱟᱹᱜᱤᱫ ᱱᱟ, ᱟᱫᱚ ᱦᱚᱦᱚ ᱟᱠᱟᱫᱮᱭᱟ ᱠᱚ ᱥᱤᱞᱯᱤᱧ ᱞᱟᱜᱟᱣ ᱦᱚᱴᱚ ᱵᱟᱠᱷᱨᱟ᱾ ᱚᱸᱰᱮ ᱱᱟᱣᱟᱱᱟᱜ ᱚᱸᱰᱮ ᱚᱲᱟᱜ ᱠᱚ ᱵᱮᱱᱟᱣ ᱟᱠᱟᱫ ᱥᱮ, ᱟᱫᱚ ᱚᱱᱟ ᱥᱤᱞᱯᱤᱧ ᱵᱟᱠᱚ ᱞᱟᱜᱟᱣ ᱟᱠᱟᱫᱼᱟ, ᱟᱫᱚ ᱚᱱᱟ ᱥᱤᱞᱯᱤᱧ ᱞᱟᱜᱟᱣ ᱦᱚᱴᱚ ᱪᱟᱞᱟᱜ ᱞᱟᱹᱜᱤᱫ᱾ ᱵᱟᱵᱟ ᱫᱚ ᱟᱡᱟᱜ ᱡᱚᱜᱟᱲ ᱠᱚ ᱧᱟᱢᱮᱜᱼᱟ, ᱪᱟᱞᱟᱜ ᱞᱟᱹᱜᱤᱫ ᱱᱟ ᱢᱟᱢᱟ ᱚᱲᱟᱜ ᱱᱤᱛᱚᱜ᱾ ᱱᱚᱣᱟ ᱜᱮ ᱟᱹᱰᱤ ᱫᱤᱱ ᱡᱚᱢ ᱦᱩᱭᱩᱜᱼᱟ, ᱢᱤᱫᱴᱟᱝ ᱜᱮᱛᱚ ᱯᱩᱱ ᱴᱷᱮᱡ ᱮᱢ ᱠᱮᱪᱟ ᱜᱟᱱᱚᱜᱼᱟ, ᱩᱱᱟᱹᱜ ᱢᱟᱨᱟᱝ ᱟᱜ ᱫᱚ ᱯᱩᱱ ᱴᱷᱮᱡ ᱠᱮᱪᱟ ᱜᱟᱱᱚᱜᱼᱟ, ᱫᱚᱢᱮ ᱨᱟᱥᱟ ᱢᱮᱱᱟᱜᱼᱟ᱾ ᱟᱨᱚ ᱦᱚᱯᱚᱱ ᱮᱱᱟ ᱱᱤᱭᱟᱹ᱾ ᱱᱤᱛᱚᱜ ᱫᱚ ᱦᱚᱯᱚᱱ ᱮᱱᱟ, ᱢᱟᱨᱟᱝ ᱢᱟᱨᱟᱝ ᱫᱚ ᱵᱟᱝ᱾ ᱟᱨᱚ ᱱᱤᱭᱟᱹ ᱫᱷᱟᱣ ᱫᱚ ᱤᱭᱟᱹᱭᱮᱱᱟ, ᱚᱱᱮ ᱚᱱᱠᱟ ᱦᱮᱸᱫᱮ ᱦᱮᱸᱫᱮ ᱮᱱᱟ᱾ ᱢᱟᱲᱟᱝ ᱫᱷᱟᱣ ᱫᱚ ᱟᱹᱰᱤ ᱪᱮᱦᱨᱟ ᱜᱩᱞ ᱜᱩᱞ ᱛᱟᱦᱮᱸ ᱞᱮᱱᱟ, ᱯᱩᱨᱟᱹ ᱱᱚᱝᱠᱟ ᱯᱩᱨᱟᱹ ᱜᱩᱞ ᱜᱩᱞᱟᱹᱲ ᱜᱮ᱾ ᱟᱨ ᱱᱤᱭᱟᱹ ᱫᱷᱟᱣ ᱫᱚ ᱱᱚᱜᱼᱚ ᱱᱚᱝᱠᱟ, ᱱᱚᱜᱼᱚ ᱱᱚᱝᱠᱟᱜ ᱠᱟᱱᱟ, ᱱᱚᱜᱼᱚᱭ ᱜᱚᱡᱟᱜ ᱜᱚᱡᱟᱜ ᱵᱮᱱᱟᱣ ᱮᱱᱟ ᱟᱨ ᱱᱚᱜᱼᱚ ᱱᱚᱝᱠᱟ ᱡᱷᱟᱹᱞ ᱡᱷᱟᱹᱞ᱾ ᱟᱨ ᱢᱟᱲᱟᱝ ᱫᱷᱟᱣ ᱫᱚ ᱟᱹᱰᱤ ᱪᱮᱦᱨᱟ ᱜᱩᱞ ᱜᱩᱞ ᱮᱠᱫᱚᱢ ᱛᱟᱦᱮᱸ ᱞᱮᱱᱟ᱾ ᱟᱨ ᱱᱤᱭᱟᱹ ᱫᱷᱟᱣ ᱫᱚ ᱟᱹᱰᱤ ᱫᱟᱹᱨᱭᱟᱹ ᱡᱚ ᱠᱟᱱᱟ᱾ ᱚᱱᱛᱮ ᱡᱟᱦᱟᱸ ᱜᱮ, ᱚᱱᱟ ᱫᱚ᱾ ᱛᱚ ᱛᱮᱦᱮᱧ ᱫᱚ ᱱᱚᱜᱼᱚ ᱱᱟ ᱰᱷᱮᱞᱟ ᱛᱮ ᱫᱟᱹᱛᱟᱹᱱᱤ ᱦᱩᱭᱩᱜ ᱠᱟᱱᱟ᱾ ᱡᱟᱦᱟᱸ ᱛᱤᱥ ᱠᱚᱨᱮ ᱫᱚ ᱫᱟᱹᱛᱟᱹᱱᱤ ᱦᱚᱸ ᱫᱚᱨᱠᱟᱨ ᱜᱮ᱾ ᱫᱟᱹᱛᱟᱹᱱᱤ ᱢᱮ᱾ ᱫᱟᱹᱛᱟᱹᱱᱤ ᱢᱮ ᱵᱟᱠᱷᱟᱱ ᱫᱚ᱾ ᱵᱨᱟᱥ ᱵᱟᱢ ᱤᱫᱤ ᱠᱟᱜᱼᱟ? ᱪᱮᱫ ᱩᱛᱩ ᱵᱮᱱᱟᱜ ᱠᱟᱱᱟ? ᱟᱢᱲᱟ ᱟᱨ ᱩᱞ᱾ ᱟᱹᱰᱤ ᱥᱤᱵᱤᱞ ᱩᱛᱩ ᱛᱮᱦᱮᱧ ᱫᱚ, ᱟᱢᱲᱟ ᱟᱨ ᱩᱞ᱾ ᱩᱞ ᱫᱚ ᱵᱟᱹᱧ ᱩᱛᱩ ᱠᱟᱜᱼᱟ᱾ ᱟᱢᱲᱟ ᱟᱨ ᱩᱞ? ᱦᱮᱸ᱾ ᱩᱞ ᱫᱚ ᱚᱠᱟᱨᱮᱢ ᱧᱟᱢ ᱠᱮᱫᱟ? ᱩᱞ ᱫᱚ ᱤᱭᱟᱹ ᱟᱢ ᱦᱤᱞᱤ ᱟᱹᱜᱩᱭᱮᱫ ᱛᱟᱦᱮᱸᱫ᱾ ᱨᱚᱦᱚᱲ ᱩᱞ᱾ ᱟᱢᱲᱟ ᱩᱞ ᱢᱮᱥᱟ ᱥᱟᱱᱟ ᱟᱨ ᱨᱚᱦᱚᱲ ᱦᱟᱹᱠᱩ, ᱯᱩᱨᱟᱹ ᱥᱤᱵᱤᱞ ᱜᱮ᱾ ᱤᱧ ᱫᱚ ᱵᱟᱹᱧ ᱩᱛᱩ ᱠᱟᱜᱼᱟ᱾ ᱦᱮᱸ? ᱟᱢ ᱫᱚ ᱵᱟᱭ ᱩᱛᱩ ᱠᱟᱜᱼᱟ᱾ ᱤᱧ ᱫᱚ ᱜᱷᱟᱱᱴᱟᱭ᱾ ᱟᱫᱚ ᱠᱷᱟᱹᱞᱤ ᱜᱷᱟᱱᱴᱟᱭ᱾ ᱛᱟᱺᱜᱤ ᱠᱟᱜ ᱢᱮᱭᱟ ᱠᱚ ᱦᱟᱱᱛᱮ ᱨᱮ᱾ ᱪᱮᱫ ᱮᱢ ᱪᱤᱠᱟᱹᱭᱮᱫᱼᱟ? ᱞᱮᱵᱩ ᱫᱟᱜ ᱤᱧ ᱛᱷᱚᱲᱟ ᱡᱚᱢ ᱠᱟᱜᱼᱟ᱾ ᱞᱮᱵᱩ ᱫᱟᱜ? ᱵᱟᱹᱦᱩ ᱫᱚ ᱠᱟᱹᱢᱤ ᱪᱟᱞᱟᱜ ᱞᱟᱹᱜᱤᱫ ᱮ ᱦᱩᱲᱩ ᱤᱨ᱾ ᱛᱚ ᱟᱞᱮᱭᱟᱜ ᱢᱟ ᱟᱹᱣᱨᱤ ᱵᱤᱞᱤᱜ ᱛᱟᱞᱮᱭᱟ, ᱟᱫᱚ ᱱᱚᱰᱮ ᱟᱹᱛᱩ ᱨᱮᱜᱮ ᱪᱟᱞᱟᱣ ᱦᱟᱛᱟᱲᱚᱜ ᱠᱟᱱᱟ ᱦᱚᱯᱚᱱ ᱟᱭᱳ ᱛᱟᱠᱚᱣᱟᱜ, ᱥᱮ ᱚᱠᱚᱭ ᱛᱟᱠᱚ ᱪᱟᱞᱟᱜ ᱠᱟᱱᱟ? ᱦᱚᱯᱚᱱ ᱟᱭᱳ ᱛᱟᱠᱚ ᱜᱮ᱾ ᱦᱚᱞᱟ ᱠᱷᱚᱱᱮ ᱪᱟᱞᱟᱜ ᱠᱟᱱᱟ᱾ ᱟᱫᱚ ᱟᱠᱚ ᱫᱚ ᱢᱟᱲᱟᱝ ᱠᱷᱚᱱ ᱠᱚ ᱤᱨᱮᱫ ᱛᱟᱦᱮᱱᱟ, ᱟᱫᱚ ᱟᱡ ᱫᱚ ᱦᱚᱞᱟ ᱠᱷᱚᱱ ᱜᱮᱠᱚ ᱰᱚᱰᱮ ᱟᱠᱟᱫᱮᱭᱟ᱾ ᱟᱫᱚ ᱪᱟᱞᱟᱜ ᱠᱟᱱᱟᱭ ᱱᱚᱜᱼᱚᱭ᱾ ᱪᱮᱫ ᱮᱢ ᱪᱤᱠᱟᱹᱭᱮᱫᱼᱟ? ᱦᱚᱯᱚᱱ ᱟᱠᱟᱱᱟ ᱠᱚ᱾ ᱛᱤᱱᱟᱹᱜ ᱴᱤ ᱟᱠᱚ? 11 ᱴᱤ ᱠᱚ ᱛᱟᱦᱮᱸ ᱠᱟᱱᱟ, ᱛᱤᱱᱟᱹᱜ ᱟᱠᱚ? 11, ᱛᱤᱱᱟᱹᱜ ᱟᱠᱚ? 10 ᱴᱤ ᱟᱠᱚ᱾ 10 ᱴᱤ ᱟᱠᱚ᱾ 1, 2, 3, 4, 5, 6, 7, 8, 9 ᱴᱤ ᱜᱮ ᱦᱤᱥᱟᱹᱵ ᱧᱟᱢᱚᱜ ᱠᱟᱱᱟ᱾ 9 ᱴᱤ ᱜᱮ᱾ 11 ᱴᱤ ᱠᱚ ᱛᱟᱦᱮᱱᱟ, ᱵᱟᱨᱭᱟ ᱠᱤᱱ ᱜᱚᱡ ᱮᱱᱟ᱾ ᱟᱢᱵᱽᱲᱟ ᱟᱨ ᱨᱚᱦᱚᱲ ᱦᱟᱹᱠᱩ᱾ ᱫᱟᱠᱟ ᱢᱮᱥᱟ ᱥᱟᱱᱟ ᱞᱩ ᱧᱚᱜ ᱵᱟᱥᱠᱮᱭᱟᱜ ᱟᱨ ᱢᱮᱥᱟ ᱟᱠᱟᱫ, ᱢᱮᱥᱟ ᱥᱟᱱᱟ᱾ ᱞᱚᱞᱚ ᱜᱮ᱾ ᱠᱷᱮᱞ ᱜᱮ ᱟᱹᱵᱤᱱ ᱫᱚ ᱥᱟᱨᱟ ᱜᱷᱟᱹᱲᱤᱡ ᱥᱮ? ᱩᱢᱩᱜ ᱪᱚ, ᱩᱢᱩᱜ᱾ ᱫᱮᱞᱟ, ᱩᱢᱩᱜ ᱟᱞᱟᱝ, ᱫᱮᱞᱟ᱾ ᱱᱚᱣᱟ ᱞᱩᱜᱽᱲᱤ ᱠᱚ ᱡᱚᱛᱚ ᱥᱟᱯᱷᱟ ᱦᱩᱭᱩᱜᱼᱟ, ᱚᱸᱡᱽᱨᱟ ᱟᱠᱟᱱᱟ᱾ ᱯᱮᱭᱟ ᱯᱩᱱᱭᱟᱹ ᱢᱮᱱᱟᱜᱼᱟ, ᱡᱚᱛᱚ ᱚᱸᱡᱽᱨᱟ ᱦᱟᱸᱜ᱾ ᱟᱨ ᱛᱮᱦᱮᱧ ᱢᱟ ᱵᱟᱭ ᱥᱤᱛᱩᱝ ᱮᱜᱼᱟ, ᱟᱨ ᱰᱩᱸᱰᱨᱩᱜ ᱮᱜᱼᱟ, ᱨᱚᱦᱚᱲᱚᱜᱼᱟ ᱥᱮ ᱵᱟᱝ? ᱱᱤᱛᱚᱜ ᱜᱮ ᱢᱤᱫᱴᱮᱱ ᱱᱚᱰᱮ ᱟᱹᱰᱤ ᱠᱷᱟᱛᱟᱨᱱᱟᱠ ᱜᱮ ᱮᱠᱥᱤᱰᱮᱱᱴ ᱦᱩᱭ ᱟᱠᱟᱱᱟ᱾ ᱟᱨ ᱫᱮᱞᱟ ᱫᱮᱠᱷᱟᱣ ᱟᱯᱮ ᱠᱟᱹᱱᱟᱹᱧ ᱪᱮᱫ ᱜᱟᱹᱰᱤ ᱠᱟᱱᱟ ᱢᱮᱱᱛᱮ᱾ ᱟᱨ ᱱᱚᱜᱼᱚ ᱱᱟ ᱯᱩᱨᱟᱹ ᱥᱚᱲᱚᱠ ᱪᱮᱛᱟᱱ ᱠᱷᱚᱱᱟᱜ ᱯᱩᱨᱟᱹ ᱱᱚᱜᱼᱚ ᱱᱟ ᱞᱟᱛᱟᱨ ᱥᱮᱱ ᱧᱩᱨ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱫᱚ ᱢᱤᱫᱴᱮᱱ ᱠᱟᱨ ᱠᱟᱱᱟ᱾ ᱟᱨ ᱯᱩᱨᱟᱹ ᱵᱟᱨ ᱫᱷᱟᱣ ᱯᱮ ᱫᱷᱟᱣ ᱯᱟᱞᱴᱤ ᱠᱟᱛᱮ ᱧᱩᱨ ᱟᱠᱟᱱᱟ᱾ ᱟᱨ ᱦᱚᱲ ᱠᱚᱫᱚ ᱪᱮᱫ ᱦᱚᱸ ᱵᱟᱠᱚ ᱪᱤᱠᱟᱹ ᱟᱠᱟᱱᱟ, ᱯᱩᱱ ᱦᱚᱲ ᱠᱚ ᱛᱟᱦᱮᱸ ᱞᱮᱱᱟ᱾ ᱟᱨ ᱡᱚᱛᱚ ᱩᱱᱠᱩ ᱫᱚ ᱴᱷᱤᱠ ᱜᱮᱭᱟ ᱠᱚ, ᱪᱮᱫ ᱦᱚᱸ ᱪᱤᱠᱟᱹ ᱠᱚᱫᱚ ᱵᱟᱠᱚ ᱪᱤᱠᱟᱹ ᱟᱠᱟᱱᱟ, ᱡᱚᱛᱚ ᱦᱚᱲ ᱜᱮ ᱱᱟᱯᱟᱭ ᱜᱮᱭᱟ ᱠᱚ, ᱚᱠᱚᱭ ᱦᱚᱸ ᱵᱟᱠᱚ ᱵᱟᱡᱟᱣ ᱟᱠᱟᱱᱟ᱾ ᱚᱱᱮ ᱚᱸᱰᱮ ᱫᱚᱱ ᱠᱮᱜᱼᱟ ᱯᱟᱞᱮ ᱜᱟᱹᱰᱤ ᱛᱮ᱾ ᱚᱱᱮ ᱛᱚ ᱟᱨᱟᱢ ᱥᱮ᱾ ᱮᱢᱵᱩᱞᱮᱱᱥ ᱥᱮᱴᱮᱨ ᱮᱱᱟ᱾ ঝোলা ওলা রাখো না, পরে উঠাবে। ঝোলা গুলো ঝোলা রাখো, তো আমি উঠাই দিব ঝোলা। দড়িটা ধরো, দড়িটা ধরো, দড়িটা ধরো। ᱛᱚ ᱱᱚᱜᱼᱚᱭ ᱱᱤᱛᱚᱜ ᱜᱮ ᱚᱲᱟᱜ ᱛᱮ ᱦᱮᱡ ᱦᱩᱭᱱᱟ, ᱟᱨ ᱚᱠᱚᱭ ᱦᱚᱸ ᱵᱟᱡᱟᱣ ᱠᱚᱫᱚ ᱵᱟᱠᱚ ᱵᱟᱡᱟᱣ ᱟᱠᱟᱱᱟ ᱠᱚ, ᱛᱚ ᱟᱠᱚ ᱯᱷᱮᱢᱤᱞᱤ ᱜᱮᱠᱚ ᱛᱟᱦᱮᱸ ᱞᱮᱱᱟ᱾ ᱛᱚ ᱦᱟᱱᱛᱮ ᱵᱚᱦᱨᱟᱜᱚᱲᱟ ᱠᱷᱚᱱᱟᱜ ᱴᱟᱴᱟ ᱠᱚ ᱪᱟᱞᱟᱜ ᱠᱟᱱ ᱛᱟᱦᱮᱱᱟ, ᱟᱫᱚ ᱪᱮᱫ ᱞᱮᱠᱟ ᱦᱚᱪᱚ ᱠᱮᱫᱼᱟ ᱜᱟᱹᱰᱤ ᱯᱩᱨᱟᱹ ᱞᱟᱛᱟᱨ ᱮᱠᱫᱚᱢ ᱵᱟᱨ ᱫᱷᱟᱣ ᱟᱹᱪᱩᱨ ᱠᱟᱛᱮ ᱧᱩᱨ ᱟᱠᱟᱱᱟ᱾ ᱟᱫᱚ ᱱᱟᱥᱤᱵ ᱛᱟᱠᱚ ᱵᱮᱥᱟ ᱡᱮ ᱚᱠᱚᱭ ᱦᱚᱸ ᱵᱟᱠᱚ ᱪᱤᱠᱟᱹ ᱟᱠᱟᱱᱟ, ᱢᱟᱱᱮ ᱠᱟᱹᱡ ᱦᱚᱸ ᱵᱟᱠᱚ ᱵᱟᱡᱟᱣ ᱟᱠᱟᱱᱟ᱾ ᱱᱟᱥᱮ ᱱᱟᱥᱮ ᱛᱤ ᱠᱚᱨᱮ ᱠᱚ ᱯᱩᱴᱩᱨ ᱵᱟᱲᱟ ᱟᱠᱟᱱᱟ, ᱟᱨ ᱢᱟᱱᱮ ᱚᱱᱠᱟ ᱡᱟᱹᱥᱛᱤ ᱫᱚ ᱚᱠᱚᱭ ᱦᱚᱸ ᱵᱟᱠᱚ ᱵᱟᱡᱟᱣ ᱟᱠᱟᱱᱟ᱾ ᱠᱮᱠ ᱮᱢ ᱟᱹᱜᱩ ᱠᱮᱫᱼᱟ? ᱚᱠᱟ ᱠᱷᱚᱱᱟᱜ? ᱫᱚᱠᱟᱱ ᱠᱷᱚᱱᱟᱜ᱾ ᱵᱟᱨᱛᱷᱰᱮ ᱠᱮᱠ᱾ ᱵᱤᱴᱤ ᱚᱠᱟᱭᱮᱱᱟᱭ? ᱵᱟᱨᱛᱷᱰᱮ ᱵᱟᱠᱷᱨᱟ ᱠᱮᱠ ᱥᱮᱴᱮᱨ ᱮᱱᱟ ᱱᱚᱜᱼᱚᱭ᱾ ᱵᱤᱴᱤ ᱚᱠᱟᱭᱮᱱᱟᱭ? ᱵᱟᱹᱦᱩ ᱱᱤᱛᱚᱜ ᱜᱮ ᱠᱟᱹᱢᱤ ᱠᱷᱚᱱᱮ ᱦᱮᱡ ᱮᱱᱟ ᱟᱨ ᱱᱚᱜᱼᱚᱭ ᱠᱮᱠ ᱮ ᱟᱹᱜᱩ ᱛᱚᱨᱟ ᱟᱠᱟᱫᱼᱟ ᱫᱚᱠᱟᱱ ᱠᱷᱚᱱᱟᱜ᱾ ᱫᱷᱤᱱᱟᱹᱝ ᱤᱧ ᱫᱮᱠᱷᱟᱣ ᱟᱯᱮ ᱪᱮᱫ ᱞᱮᱠᱟᱱ ᱠᱮᱠ ᱠᱟᱱᱟ᱾ ᱟᱞᱮ ᱫᱚᱞᱮ ᱴᱟᱨᱜᱮᱴ ᱞᱮᱫ ᱛᱟᱦᱮᱱᱟ 5 ᱥᱟᱞ ᱫᱷᱟᱹᱨᱤᱡ ᱜᱮ ᱵᱟᱨᱛᱷᱰᱮ ᱞᱮ ᱢᱟᱱᱟᱣ ᱛᱟᱭᱟ᱾ ᱛᱚ ᱱᱤᱭᱟᱹ ᱫᱷᱟᱣ 7 ᱥᱟᱞᱮ ᱦᱩᱭᱩᱜ ᱠᱟᱱᱟ᱾ ᱟᱫᱚ ᱱᱤᱭᱟᱹ ᱢᱟᱲᱟᱝ ᱫᱷᱟᱣ ᱦᱚᱸ ᱵᱟᱞᱮ ᱢᱟᱱᱟᱣ ᱟᱠᱟᱫ, 5 ᱥᱟᱞ ᱫᱷᱟᱹᱨᱤᱡ ᱜᱮ ᱵᱟᱨᱛᱷᱰᱮ ᱞᱮ ᱢᱟᱱᱟᱣ ᱟᱠᱟᱫ ᱛᱟᱭᱟ᱾ ᱟᱨ ᱱᱚᱜᱼᱚᱭ ᱦᱟᱸᱜ ᱱᱤᱭᱟᱹ ᱫᱚ 7 ᱥᱟᱞᱮ ᱯᱩᱨᱟᱹᱣᱮᱱᱟ ᱦᱟᱸᱜ ᱛᱮᱦᱮᱧ ᱠᱷᱟᱱ ᱜᱮ ᱦᱟᱸᱜ᱾ ᱟᱫᱚ ᱟᱹᱲᱤᱥᱚᱜ ᱠᱟᱱ ᱜᱮᱭᱟ, ᱞᱟᱹᱭᱮᱫᱼᱟ ᱵᱟᱨᱛᱷᱰᱮ ᱵᱟᱯᱮ ᱢᱟᱱᱟᱣᱮᱫ ᱛᱤᱧᱟᱹ᱾ ᱟᱨ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ ᱨᱮᱱᱟᱜ 8 ᱵᱟᱡᱮ᱾ ᱟᱨ ᱱᱤᱛᱚᱜ ᱟᱞᱮ ᱠᱮᱠ ᱞᱮ ᱜᱮᱫ ᱞᱟᱹᱜᱤᱫ᱾ ᱵᱤᱴᱤᱭᱟᱜ ᱦᱮᱯᱤ ᱵᱟᱨᱛᱷᱰᱮ ᱠᱟᱱᱟ ᱥᱮ, ᱟᱫᱚ ᱵᱟᱨᱛᱷᱰᱮ ᱫᱚ ᱵᱟᱞᱮ ᱢᱟᱱᱟᱣ ᱞᱟᱹᱜᱤᱫ, ᱟᱫᱚ ᱵᱤᱴᱤ ᱨᱟᱹᱥᱠᱟᱹ ᱦᱚᱪᱚ ᱵᱟᱠᱷᱨᱟ ᱱᱤᱛᱚᱜ ᱢᱤᱫᱴᱤᱡ ᱠᱮᱠ ᱞᱮ ᱜᱮᱫ ᱞᱟᱹᱜᱤᱫ᱾ ᱟᱫᱚ ᱟᱞᱮ ᱥᱩᱢᱩᱝ ᱛᱮᱜᱮ ᱞᱮ ᱢᱟᱱᱟᱣᱮᱫᱼᱟ, ᱚᱠᱚᱭ ᱦᱚᱸ ᱦᱚᱲ ᱠᱚᱫᱚ ᱵᱟᱹᱱᱩᱜ ᱠᱚᱣᱟ, ᱟᱞᱮ ᱥᱩᱢᱩᱝ ᱛᱮᱜᱮ᱾ ᱱᱚᱛᱮ ᱨᱮ ᱵᱟᱵᱟ ᱢᱮᱱᱟᱭᱟ, ᱱᱚᱛᱮ ᱨᱮ ᱟᱭᱳ ᱢᱮᱱᱟᱭᱟ, ᱱᱚᱛᱮ ᱨᱮ ᱵᱮᱴᱟ, ᱱᱩᱭ ᱫᱚ ᱡᱟᱹᱯᱤᱫ ᱵᱮᱨᱮᱫ ᱠᱟᱱᱟᱭ ᱱᱤᱛᱚᱜ ᱜᱮ᱾ ᱱᱚᱛᱮ ᱨᱮ ᱵᱤᱴᱤ ᱢᱮᱱᱟᱭᱟ᱾ ᱮᱭ, ᱱᱚᱛᱮ ᱨᱮ ᱵᱤᱴᱤ ᱢᱮᱱᱟᱭᱟ, ᱠᱮᱠ ᱜᱮᱫ ᱞᱟᱹᱜᱤᱫ ᱨᱮᱰᱤ ᱨᱮ ᱢᱮᱱᱟᱭᱟ᱾ ᱱᱚᱜᱼᱚᱭ ᱛᱟᱨᱟ ᱨᱮᱸᱜᱮᱡ ᱵᱟᱨᱛᱷᱰᱮ ᱞᱮ ᱢᱟᱱᱟᱣ ᱞᱟᱹᱜᱤᱫ ᱛᱮᱦᱮᱧ ᱫᱚ᱾ ᱦᱩᱰᱤᱧ ᱦᱩᱰᱤᱧ ᱠᱮᱠ ᱞᱮ ᱟᱹᱜᱩ ᱟᱠᱟᱫ ᱫᱮᱭᱟ᱾ ᱨᱟᱹᱥᱠᱟᱹ ᱢᱮᱱᱟᱢᱟ ᱥᱮ ᱵᱟᱝ? ᱠᱩᱥᱤᱭᱟᱜ ᱟᱢ? ᱠᱩᱥᱤᱢ ᱵᱩᱡᱷᱟᱹᱣᱮᱫᱼᱟ ᱥᱮ ᱵᱟᱝ? ᱪᱚᱞᱚ ᱢᱟ᱾ Happy birthday to you. Happy birthday to you. Happy birthday to you, ᱵᱤᱴᱤ᱾ ᱦᱮᱞᱳ, ᱢᱟ, ᱢᱟ, ᱜᱮᱫ ᱢᱮ ᱟᱢ ᱫᱚ᱾ ᱜᱮᱫ ᱢᱮ᱾ ᱠᱮᱪᱟᱜ ᱢᱮ᱾ ᱟᱭᱳ᱾ ᱦᱟᱹᱱᱤ ᱵᱮᱴᱟ ᱛᱟᱹᱠᱤᱱ᱾ ᱯᱷᱳᱴᱳ ᱦᱚᱸ᱾ ᱵᱟᱨᱛᱷᱰᱮ ᱫᱚᱞᱮ ᱢᱟᱱᱟᱣ ᱜᱚᱫ ᱠᱮᱜᱼᱟ ᱡᱟᱦᱟᱸ ᱞᱮᱠᱟ ᱪᱷᱳᱴᱮ ᱢᱳᱴᱮ᱾ ᱟᱨ ᱱᱤᱛᱚᱜ ᱴᱟᱭᱤᱢ ᱦᱚᱸ ᱟᱹᱰᱤ ᱜᱟᱱ ᱜᱮ ᱦᱩᱭᱮᱱᱟ, ᱧᱤᱫᱟᱹ ᱨᱮᱱᱟᱜ 9:30 ᱵᱟᱡᱟᱣ ᱮᱱᱟ᱾ ᱟᱨ ᱱᱤᱛᱚᱜ ᱫᱟᱠᱟ ᱡᱚᱢ ᱦᱩᱭᱩᱜᱼᱟ᱾ ᱱᱚᱛᱮ ᱨᱮ ᱱᱚᱜᱼᱚᱭ ᱫᱟᱠᱟ ᱟᱹᱜᱩ ᱟᱠᱟᱱᱟ, ᱱᱩᱠᱤᱱ ᱠᱤᱱ ᱪᱷᱩᱴᱟᱹᱣ ᱟᱠᱟᱱᱟ ᱠᱤᱱ ᱡᱚᱢ ᱵᱟᱠᱷᱨᱟ᱾ ᱟᱹᱣᱨᱤ ᱞᱤᱧ ᱡᱚᱢᱟ᱾ ᱟᱹᱣᱨᱤ ᱵᱤᱱ ᱡᱚᱢᱟ? ᱛᱮᱦᱮᱧ ᱫᱚ ᱫᱟᱹᱞ ᱨᱟᱥᱮ ᱟᱠᱟᱫ ᱞᱮ, ᱢᱩᱜᱽ ᱫᱟᱹᱞ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱟᱨ ᱟᱨᱚ ᱵᱚᱱ ᱧᱟᱯᱟᱢᱟ ᱫᱚᱥᱟᱨ ᱵᱞᱚᱜ ᱨᱮ᱾ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾